ᱢᱟ ᱜᱟᱛᱮ ᱠᱚ, ᱱᱚᱜᱼᱚᱭ ᱠᱚᱲᱟ ᱧᱮᱞᱮ ᱛᱟᱞᱮ ᱯᱮ, ᱛᱤᱱᱟᱹᱜ ᱢᱟᱨᱟᱝ ᱦᱟᱹᱠᱩᱭ ᱥᱟᱵ ᱟᱹᱜᱩ ᱟᱠᱟᱫᱮᱭᱟ᱾ ᱛᱤᱱᱟᱹᱜ ᱠᱤᱞᱳ ᱜᱟᱱᱮ ᱦᱩᱭᱩᱜᱼᱟ, ᱧᱮᱞ ᱛᱮᱜᱮ ᱟᱢᱫᱟᱡᱽ ᱯᱮ᱾ ᱡᱚᱦᱟᱨ ᱜᱮ ᱥᱟᱱᱟᱢ ᱠᱚ᱾ ᱱᱚᱣᱟ ᱵᱷᱤᱰᱤᱭᱳ ᱨᱮ ᱦᱟᱹᱠᱩ ᱜᱚᱡ ᱤᱧ ᱞᱟᱹᱭᱟᱫ ᱵᱚᱱ ᱛᱟᱦᱮᱱᱟ᱾ ᱛᱮᱦᱮᱧ ᱫᱚ ᱩᱱᱤᱧ ᱧᱟᱢ ᱟᱹᱜᱩ ᱠᱟᱫᱮᱭᱟ᱾ ᱟᱹᱰᱤ ᱟᱹᱰᱤ ᱞᱟᱸᱜᱟᱣ ᱟᱠᱟᱱ ᱛᱟᱵᱚᱱᱟ᱾ ᱮᱨᱮ ᱵᱷᱚᱜᱚᱵᱟᱱ᱾ ᱧᱮᱞ ᱫᱟᱲᱮᱭᱟᱜ ᱠᱟᱱᱟ ᱯᱮ ᱱᱩᱭ ᱦᱟᱹᱠᱩ ᱟᱯᱮ᱾ ᱟᱹᱰᱤ ᱢᱚᱡᱽ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ᱾ ᱟᱨᱮ ᱵᱟᱯ ᱨᱮ ᱵᱟᱯ᱾ ᱜᱚᱴᱟᱧ ᱢᱟᱭᱟᱢ ᱪᱟᱵᱟ ᱟᱠᱟᱱ ᱛᱟᱵᱚᱱᱟ, ᱢᱟᱭᱟᱢ ᱡᱚᱨᱚᱜ ᱠᱟᱱ ᱛᱟᱵᱚᱱᱟ᱾ ᱟᱨ ᱚᱲᱟᱜ ᱨᱮ ᱤᱫᱤ ᱠᱟᱛᱮᱧ ᱧᱮᱞ ᱦᱚᱪᱚ ᱵᱚᱱᱟ ᱛᱤᱱᱟᱹᱜ ᱡᱤᱱ ᱟᱹᱰᱤ ᱢᱟᱨᱟᱝ, ᱟᱹᱰᱤ ᱩᱥᱩᱞ ᱨᱮ ᱧᱮᱞᱚᱜ ᱠᱟᱱᱟ᱾ ᱢᱟᱭᱟᱢ ᱪᱟᱵᱟᱭᱮᱱᱟ ᱜᱚᱴᱟ᱾ ᱧᱮᱞ ᱫᱟᱲᱮᱭᱟᱜ ᱠᱟᱱᱟ ᱯᱮ, ᱦᱟᱱᱮ ᱜᱩᱱᱴᱷᱤ ᱛᱤᱧ ᱦᱩᱭᱩᱜ ᱠᱟᱱᱟ᱾ ᱤᱧ ᱞᱟᱸᱜᱟ ᱪᱟᱵᱟ᱾ ᱫᱟᱹᱛᱟᱹᱱᱤ ᱠᱚ ᱪᱟᱯᱟᱫ ᱜᱤᱰᱤ ᱠᱟᱱᱟ᱾ ᱟᱪᱪᱷᱟ, ᱫᱟᱜ ᱧᱚᱜ ᱞᱮᱫᱟ ᱟᱹᱭᱩᱵ ᱵᱮᱞᱟ, ᱟᱫᱚ ᱚᱱᱟᱛᱮ ᱦᱟᱱᱛᱮᱧ ᱪᱟᱞᱟᱣ ᱞᱮᱱᱟ, ᱫᱟᱜ ᱠᱮᱫᱟᱭ, ᱫᱟᱜ᱾ ᱟᱫᱚ ᱱᱩᱭ ᱵᱚᱱ ᱧᱮᱞ ᱫᱟᱲᱮᱭᱟᱭ ᱠᱟᱱᱟ᱾ ᱟᱨᱮ ᱵᱟ, ᱤᱥ᱾ ᱴᱷᱤᱠ ᱜᱮᱭᱟ, ᱵᱷᱤᱰᱤᱭᱳ ᱨᱮ ᱛᱟᱦᱮᱱ ᱛᱟᱵᱚᱱᱟ᱾ ᱚᱲᱟᱜ ᱤᱧ ᱥᱮᱴᱮᱨ ᱞᱮᱱ ᱜᱮ, ᱞᱟᱸᱜᱟ ᱪᱟᱵᱟᱣ ᱠᱟᱱᱟ, ᱤᱱᱟᱹᱛᱮ ᱱᱩᱭ ᱵᱚᱱ ᱧᱮᱞᱮᱭᱟ ᱱᱟᱦᱟᱜ, ᱡᱚᱠᱷᱟ ᱵᱚᱱ᱾ ᱢᱟ ᱛᱚᱵᱮ, ᱵᱷᱤᱰᱤᱭᱳ ᱨᱮ ᱛᱟᱦᱮᱱ ᱛᱟᱵᱚᱱ ᱯᱮ᱾ ᱤᱧᱟᱹᱜ ᱢᱟᱭᱟᱢ ᱠᱟᱱᱟ᱾ ᱦᱮᱸ? ᱤᱧᱟᱹᱜ ᱠᱟᱱᱟ᱾ ᱦᱟᱰᱟᱜ ᱠᱚ ᱮᱥᱮᱭᱟ᱾ ᱵᱟ, ᱯᱟᱹᱴᱤ᱾ ᱦᱮᱸ, ᱦᱟᱰᱟᱜ᱾ ᱦᱟᱰᱟᱜ ᱢᱟ ᱢᱮᱱᱟᱜ, ᱤᱭᱟᱹ ᱢᱮᱱᱟᱜ ᱛᱟᱭᱟ, ᱰᱟᱴᱟ ᱛᱚ᱾ ᱢᱟ, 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 ᱦᱩᱭᱱᱟ ᱥᱮ ᱵᱟᱝ? ᱢᱟ ᱜᱟᱛᱮ ᱠᱚ, ᱱᱚᱜᱼᱚᱭ ᱠᱚᱲᱟ ᱧᱮᱞᱮ ᱛᱟᱞᱮ ᱯᱮ, ᱛᱤᱱᱟᱹᱜ ᱢᱟᱨᱟᱝ ᱦᱟᱹᱠᱩᱭ ᱥᱟᱵ ᱟᱹᱜᱩ ᱟᱠᱟᱫᱮᱭᱟ᱾ ᱛᱤᱱᱟᱹᱜ ᱠᱤᱞᱳ ᱜᱟᱱᱮ ᱦᱩᱭᱩᱜᱼᱟ, ᱧᱮᱞ ᱛᱮᱜᱮ ᱟᱢᱫᱟᱡᱽ ᱯᱮ᱾ ᱟᱨ ᱟᱹᱰᱤ ᱡᱚᱵᱚᱨᱡᱚᱥᱛ ᱛᱮ ᱤᱭᱟᱹ ᱟᱠᱟᱫᱮᱭᱟ, ᱜᱚᱡ ᱟᱹᱜᱩ ᱟᱠᱟᱫᱮᱭᱟ᱾ ᱮᱠᱟᱞ ᱛᱮ ᱟᱡ ᱦᱚᱸᱭ ᱞᱚᱦᱚᱫ ᱪᱟᱵᱟᱣ ᱠᱟᱱᱟ᱾ ᱟᱨ ᱧᱮᱞᱮ ᱯᱮ ᱪᱮᱫ ᱞᱮᱠᱟ ᱛᱩᱞ ᱵᱟᱲᱟᱭᱮᱫᱮ ᱠᱟᱱᱟ᱾ ᱟᱡ ᱥᱚᱢᱟᱱ᱾ ᱦᱮᱸ, ᱟᱡ ᱥᱚᱢᱟᱱᱮ ᱧᱮᱞᱚᱜ ᱠᱟᱱᱟ᱾ ᱟᱨ ᱛᱤ ᱦᱚᱸᱭ ᱦᱟᱰᱟᱵ ᱠᱟᱫᱮᱭᱟ᱾ ᱡᱚᱵᱚᱨᱡᱚᱥᱛ ᱠᱤᱱ, ᱵᱚᱞᱮ ᱠᱤᱱ ᱞᱟᱹᱲᱦᱟᱹᱭ ᱞᱮᱠᱟ ᱠᱤᱱ᱾ ᱟᱡ ᱦᱚᱸᱭ ᱯᱷᱮᱴᱮᱡ ᱦᱚᱪᱚ ᱠᱟᱱᱟ, ᱚᱱᱮ ᱚᱱᱟ ᱠᱚᱨᱮ ᱜᱚᱴᱟᱭ ᱢᱟᱭᱟᱝ ᱠᱟᱱᱟ᱾ ᱱᱤᱭᱟᱹ ᱠᱚᱨᱮ᱾ ᱟᱨ ᱧᱮᱞ ᱛᱟᱭ ᱯᱮ᱾ ᱢᱟᱭᱟᱝ ᱠᱟᱱᱟ᱾ ᱱᱚᱰᱮ ᱦᱟᱰᱟᱵ ᱠᱮᱫᱮᱭᱟ᱾ ᱢᱟ ᱧᱮᱞᱮ ᱯᱮ᱾ ᱛᱤᱱᱟᱹᱜ ᱢᱟᱨᱟᱝ ᱮ ᱧᱮᱞᱚᱜ ᱠᱟᱱᱟ, ᱛᱤᱱᱟᱹᱜ ᱵᱚᱛᱚᱨ᱾ ᱦᱚᱞᱟ ᱡᱟᱦᱟᱸ ᱞᱟᱝ ᱪᱟᱞᱟᱜ ᱧᱟᱢ ᱞᱮᱫ ᱠᱚ ᱚᱸᱰᱮ᱾ ᱟᱭᱢᱟ ᱠᱚ ᱛᱟᱦᱮᱸ ᱠᱟᱱᱟ? ᱯᱮᱭᱟ ᱜᱟᱱ ᱠᱚ ᱛᱟᱦᱮᱸ ᱠᱟᱱᱟ᱾ ᱱᱩᱭ ᱜᱮ ᱢᱚᱴᱟ ᱩᱛᱟᱹᱨ ᱥᱮ ᱟᱨ ᱠᱚ ᱛᱟᱦᱮᱸ ᱠᱟᱱᱟ? ᱛᱟᱦᱮᱸ ᱠᱟᱱᱟ ᱠᱚ᱾ ᱱᱩᱭ ᱠᱷᱚᱱ ᱢᱚᱴᱟ ᱦᱚᱸ? ᱦᱮᱸ, ᱯᱟᱥᱮᱡ ᱛᱟᱦᱮᱸ ᱠᱟᱱᱟ ᱠᱚ᱾ ᱟᱫᱚ ᱢᱟ ᱵᱚᱦᱚᱜ ᱥᱮᱫ ᱩᱫᱩᱜ ᱮᱱᱛᱮ᱾ ᱦᱮᱸ, ᱛᱤᱧ ᱞᱟ ᱠᱮᱫᱮᱭᱟ᱾ ᱵᱚᱦᱚᱜ ᱥᱮᱫ᱾ ᱦᱮᱸ᱾ ᱦᱮᱸ, ᱧᱮᱞ ᱛᱟᱭ ᱯᱮ ᱛᱤᱱᱟᱹᱜ ᱢᱟᱨᱟᱝ ᱵᱚᱦᱚᱜ ᱥᱟᱞᱟᱭᱟ᱾ ᱫᱟᱭᱟ, ᱛᱤᱱᱟᱹᱜ ᱢᱟᱨᱟᱝ ᱧᱮᱞᱚᱜ ᱠᱟᱱ ᱛᱟᱭᱟ, ᱵᱚᱛᱚᱨ ᱜᱮ᱾ ᱴᱟᱺᱰᱤ ᱥᱮᱫ ᱠᱟᱛᱮᱧ ᱪᱟᱞᱟᱣ ᱞᱮᱱᱟ ᱧᱮᱞ᱾